ᱪᱮᱫ ᱤᱧ ᱩᱱᱟᱹᱜ ᱜᱮ ᱵᱟᱹᱲᱤᱡ ᱤᱧ ᱛᱟᱦᱮᱸ ᱠᱟᱱᱟ ᱭᱟᱨ? ᱪᱮᱫ ᱤᱧ ᱩᱱᱟᱹᱜ ᱜᱮ ᱵᱟᱹᱲᱤᱡ ᱤᱧ ᱛᱟᱦᱮᱸ ᱠᱟᱱᱟ? ᱡᱩᱫᱤ ᱤᱧ ᱩᱱᱟᱹᱜ ᱜᱮ ᱵᱟᱹᱲᱤᱡ ᱤᱧ ᱛᱟᱦᱮᱸ ᱠᱟᱱ ᱠᱷᱟᱡ, ᱯᱩᱭᱞᱩ ᱯᱩᱭᱞᱩ ᱵᱟᱢ ᱵᱟᱰᱟᱭ ᱫᱟᱲᱮᱭᱟᱫᱟ? ᱛᱚᱠᱷᱚᱱ 1 ᱜᱷᱚᱱᱴᱟ ᱜᱷᱚᱱᱴᱟ ᱤᱧ ᱥᱟᱞᱟᱜ ᱮᱢ ᱨᱚᱯᱚᱲ ᱠᱟᱱ ᱛᱟᱦᱮᱱ, ᱛᱚᱠᱷᱚᱱ ᱵᱟᱢ ᱟᱹᱭᱠᱟᱹᱣ ᱞᱮᱫᱟ? ᱡᱩᱫᱤ ᱤᱧ ᱱᱩᱱᱟᱹᱜ ᱜᱮ ᱵᱟᱹᱲᱤᱡ ᱤᱧ ᱛᱟᱦᱮᱸ ᱠᱟᱱᱟ, ᱛᱚ ᱪᱮᱫᱟᱜ ᱠᱟᱛᱷᱟᱢ ᱮᱢᱟᱫᱤᱧ ᱛᱟᱦᱮᱱᱟ ᱡᱮ ᱥᱟᱨᱟ ᱡᱤᱭᱚᱱ ᱟᱢ ᱥᱟᱞᱟᱜ ᱜᱮ ᱛᱟᱦᱮᱸ ᱥᱟᱱᱟᱭᱮᱫᱤᱧ ᱠᱟᱱᱟ? ᱡᱩᱫᱤ ᱤᱧ ᱩᱱᱟᱹᱜ ᱜᱮ ᱵᱟᱹᱲᱤᱡ ᱤᱧ ᱛᱟᱦᱮᱸ ᱠᱟᱱᱟ, ᱛᱚ ᱪᱮᱫᱟᱜ ᱮᱢ ᱦᱮᱡ ᱞᱮᱱᱟ ᱤᱧᱟᱹᱜ ᱡᱤᱭᱚᱱ ᱨᱮ ᱩᱱᱟᱹᱜ ᱥᱩᱨ? ᱱᱤᱛᱚᱜ ᱤᱧᱟᱹᱜ ᱟᱢ ᱦᱤᱲᱤᱧ ᱟᱹᱰᱤ ᱜᱮ ᱢᱩᱥᱠᱤᱞ ᱦᱩᱭᱩᱜ ᱠᱟᱱᱟ ᱭᱟᱨ᱾ ᱰᱮᱞᱤᱧ ᱠᱳᱥᱤᱥᱟ, ᱰᱮᱞᱤ, ᱠᱤᱱᱛᱩ ᱤᱧ ᱫᱟᱨᱟᱛᱮ ᱮᱠᱫᱚᱢ ᱜᱮ ᱵᱟᱝ ᱦᱩᱭᱩᱜ ᱠᱟᱱᱟ ᱭᱟᱨ᱾ ᱪᱮᱫᱟᱜ? ᱪᱮᱫᱟᱜ? रुख जिंदगी ने मोड़ लिया कैसा।